ᱡᱚᱦᱟᱨ᱾ ᱡᱚᱛᱚ ᱠᱚᱜᱮ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱯᱮᱭᱟ᱾ ᱟᱵᱚ ᱱᱤᱛᱚᱜ ᱮᱢᱚᱱ ᱥᱚᱢᱚᱭ ᱨᱮ ᱢᱮᱱᱟᱜ ᱵᱚᱱᱟ, ᱱᱤᱭᱟᱹ ᱠᱳᱨᱳᱱᱟ ᱵᱷᱟᱭᱨᱟᱥ ᱠᱷᱚᱡ ᱤᱭᱟᱹ ᱞᱟᱹᱜᱤᱫ ᱟᱵᱚ ᱡᱮᱢᱚᱱ, ᱟᱨ ᱱᱤᱛᱚᱜ ᱟᱭᱢᱟ ᱦᱚᱲᱟᱜ ᱡᱤᱵᱚᱱ ᱜᱮ ᱵᱚᱫᱚᱞ ᱟᱠᱟᱱᱟ᱾ ᱟᱵᱚ ᱡᱮᱢᱚᱱ ᱵᱟᱡᱟᱨ ᱵᱚᱱ ᱪᱟᱞᱟᱜᱼᱟ, ᱟᱨ ᱚᱸᱰᱮ ᱟᱵᱚ ᱩᱛᱩ ᱛᱮᱭᱟᱜ ᱠᱚᱵᱚᱱ ᱦᱟᱛᱟᱣᱟ ᱥᱮ ᱡᱟᱦᱟᱱᱟᱜ ᱜᱮᱵᱚᱱ ᱦᱟᱛᱟᱣ, ᱚᱱᱟ ᱥᱚᱢᱚᱭ ᱨᱮ ᱟᱵᱚ ᱟᱹᱰᱤ ᱥᱟᱵᱫᱷᱟᱱ ᱛᱟᱦᱮᱱ ᱡᱟᱹᱨᱩᱲ ᱛᱟᱵᱚᱱᱟ᱾ ᱦᱚᱲ ᱠᱷᱚᱡ ᱡᱟᱹᱥᱛᱤ ᱡᱷᱟᱹᱞ ᱡᱷᱟᱹᱞ ᱛᱟᱦᱮᱱ ᱦᱩᱭᱩᱜᱼᱟ, ᱠᱚᱢ ᱥᱮ ᱠᱚᱢ 2 ᱢᱤᱴᱟᱨ᱾ ᱚᱸᱰᱮ ᱡᱩᱫᱤ ᱡᱟᱦᱟᱸᱭ ᱠᱳᱨᱳᱱᱟ ᱵᱷᱟᱭᱨᱟᱥ ᱧᱟᱢ ᱠᱟᱫᱮ, ᱩᱱᱤ ᱦᱚᱲ ᱡᱩᱫᱤ ᱚᱸᱰᱮᱭ ᱛᱟᱦᱮᱱ ᱠᱷᱟᱡ, ᱟᱨ ᱚᱸᱰᱮ ᱡᱩᱫᱤ ᱩᱱᱤ ᱟᱹᱪᱷᱤᱢ ᱠᱷᱟᱡ ᱥᱮ ᱠᱷᱩᱜ ᱠᱷᱟᱡ ᱮ, ᱚᱱᱟ ᱫᱟᱜ ᱠᱚ, ᱚᱱᱟ ᱢᱚᱪᱟ ᱨᱮᱭᱟᱜ ᱫᱟᱜ ᱫᱚ ᱦᱚᱭ ᱨᱮ ᱢᱮᱥᱟᱞᱚᱜᱼᱟ᱾ ᱟᱫᱚ ᱚᱱᱟ ᱦᱚᱭ ᱨᱮ ᱢᱮᱥᱟᱞ ᱞᱮᱱᱠᱷᱟᱡ ᱟᱨ ᱚᱸᱰᱮ ᱟᱵᱚ ᱵᱚᱱ ᱛᱟᱦᱮᱱ ᱠᱷᱟᱡ, ᱚᱱᱟ ᱫᱚ ᱥᱟᱦᱮᱫ ᱛᱮ ᱚᱱᱟ ᱫᱚ ᱟᱵᱚ ᱵᱷᱤᱛᱨᱤ ᱨᱮ ᱵᱚᱞᱚᱜᱼᱟ᱾ ᱟᱨ ᱤᱱᱟᱹ ᱯᱚᱨ ᱫᱚ ᱪᱮᱫ, ᱟᱨ ᱚᱸᱰᱮ ᱡᱟᱦᱟᱱᱟᱜ ᱜᱮᱠᱚ ᱦᱟᱛᱟᱣ, ᱩᱛᱩ ᱛᱮᱭᱟᱜ ᱠᱚ ᱥᱮ ᱡᱟᱦᱟᱱᱟᱜ, ᱡᱚᱛᱚ ᱦᱚᱲ ᱜᱮ ᱵᱟᱪᱷᱟᱣ ᱵᱟᱪᱷᱟᱣ ᱛᱮᱠᱚ ᱦᱟᱛᱟᱣᱟ᱾ ᱠᱤᱱᱛᱩ ᱩᱱᱤ ᱦᱚᱲ ᱡᱩᱫᱤ ᱟᱢ ᱞᱟᱦᱟᱨᱮ ᱚᱠᱚᱭᱴᱟᱜ ᱛᱟᱦᱮᱱ, ᱩᱱᱤ ᱚᱠᱚᱭ ᱠᱚᱠᱚ ᱦᱟᱛᱟᱣ ᱟᱠᱟᱫ, ᱩᱱᱠᱩ ᱜᱮ ᱠᱳᱨᱳᱱᱟ ᱵᱷᱟᱭᱨᱟᱥ ᱢᱮᱱᱟᱜ ᱠᱚ ᱠᱷᱟᱡ ᱫᱚ, ᱚᱱᱟ ᱫᱚ ᱟᱵᱚᱨᱮ ᱤᱭᱟᱹ ᱦᱩᱭ ᱫᱟᱲᱮᱭᱟᱜᱼᱟ, ᱯᱟᱥᱱᱟᱣ ᱦᱩᱭ ᱫᱟᱲᱮᱭᱟᱜᱼᱟ᱾ ᱪᱮᱫᱟᱜ ᱱᱤᱭᱟᱹ ᱫᱚ ᱡᱚᱛᱚ ᱠᱷᱚᱡ ᱤᱭᱟᱹ ᱫᱚ ᱦᱩᱭᱩᱜ ᱠᱟᱱᱟ, ᱚᱱᱟ ᱵᱟᱡᱟᱨ ᱠᱷᱚᱡ ᱜᱮ ᱠᱳᱨᱳᱱᱟ ᱵᱷᱟᱭᱨᱟᱥ ᱫᱚ ᱯᱟᱥᱱᱟᱜ ᱠᱟᱱᱟ᱾ ᱵᱟᱡᱟᱨ ᱨᱮ ᱟᱭᱢᱟ ᱦᱚᱲ ᱠᱚ ᱛᱟᱦᱮᱱᱟ ᱟᱨ ᱛᱤᱱᱟᱹᱜ ᱨᱚᱠᱚᱢ ᱦᱚᱲ ᱠᱚ ᱪᱟᱞᱟᱜᱼᱟ, ᱟᱭᱢᱟ ᱦᱚᱲ ᱜᱮ ᱵᱟᱪᱷᱟᱣ ᱵᱟᱪᱷᱟᱣ ᱛᱮ ᱤᱭᱟᱹ ᱠᱚ ᱧᱮᱞᱟ, ᱟᱨ ᱚᱸᱰᱮ ᱠᱷᱚᱡ ᱟᱵᱚ ᱫᱚ ᱚᱱᱟ ᱤᱭᱟᱹ ᱫᱚᱵᱚᱱ ᱤᱭᱟᱹ ᱦᱩᱭᱩᱜ ᱠᱟᱱᱟ᱾ ᱟᱫᱚ ᱪᱮᱫ, ᱚᱸᱰᱮ ᱫᱚ ᱡᱟᱦᱟᱸᱭ ᱜᱮ ᱮᱱᱛᱮᱫ ᱩᱛᱩ ᱛᱮᱭᱟᱜ ᱠᱚ ᱦᱟᱛᱟᱣ, ᱩᱱᱠᱩ ᱫᱚ ᱤᱱᱠᱟ ᱠᱷᱟᱹᱞᱤ ᱵᱷᱚᱨᱟᱣ ᱠᱟᱛᱮᱫ ᱫᱚ ᱵᱟᱠᱚ ᱦᱟᱛᱟᱣᱟ, ᱩᱱᱠᱩ ᱫᱚ ᱵᱟᱪᱷᱟᱣ ᱵᱟᱪᱷᱟᱣ ᱧᱮᱞ ᱠᱟᱛᱮᱫ ᱠᱚ ᱦᱟᱛᱟᱣᱟ᱾ ᱟᱨ ᱟᱵᱚ ᱮᱴᱤᱮᱢ ᱠᱷᱚᱡ ᱯᱚᱭᱥᱟ ᱵᱚᱱ ᱩᱰᱩᱝ, ᱚᱸᱰᱮ ᱠᱤ ᱟᱵᱚ ᱡᱚᱠᱷᱚᱱ ᱵᱚᱱ ᱩᱰᱩᱝ, ᱚᱱᱟ ᱞᱟᱦᱟᱨᱮ ᱛᱤᱱᱟᱹᱜ ᱦᱚᱲ ᱪᱚ ᱚᱱᱟ ᱠᱷᱚᱡ ᱠᱚ ᱯᱚᱭᱥᱟ ᱠᱚ ᱩᱰᱩᱝ ᱠᱟᱫᱟ, ᱚᱱᱟ ᱵᱟᱴᱚᱱ ᱠᱚ ᱫᱟᱵᱟᱣ ᱠᱟᱫᱟ᱾ ᱟᱨ ᱡᱮ ᱚᱱᱟ ᱵᱟᱡᱟᱨ ᱨᱮ ᱟᱢ ᱟᱰᱮ ᱯᱟᱥᱮ ᱨᱮ ᱢᱮᱱᱟᱜ ᱠᱚ ᱦᱚᱲ, ᱩᱱᱠᱩ ᱠᱤ ᱤᱭᱟᱹ ᱡᱚᱛᱚ ᱦᱚᱲ ᱠᱚ ᱢᱚᱡᱟ? ᱚᱸᱰᱮ ᱠᱷᱚᱡ ᱦᱚᱸ ᱦᱩᱭ ᱫᱟᱲᱮᱭᱟᱜᱼᱟ᱾ ᱡᱮᱢᱚᱱ ᱟᱵᱚ ᱫᱚ ᱩᱛᱩᱭᱟᱵᱚᱱ, ᱫᱟᱠᱟᱭᱟᱵᱚᱱ, ᱩᱛᱩᱭᱟᱵᱚᱱ, ᱚᱱᱟ ᱫᱚ ᱚᱱᱟ ᱦᱮᱰᱮᱡ ᱥᱚᱢᱚᱭ ᱚᱱᱟ ᱫᱚ ᱠᱳᱨᱳᱱᱟ ᱵᱷᱟᱭᱨᱟᱥ ᱫᱚ ᱪᱟᱵᱟᱜᱼᱟ᱾ ᱱᱤᱛᱚᱜ ᱛᱟᱦᱚᱞᱮ ᱵᱚᱱ ᱵᱟᱲᱟᱭ ᱞᱮᱜᱮ ᱪᱤᱠᱟᱹᱛᱮ ᱟᱵᱚ ᱩᱛᱩ ᱛᱮᱭᱟᱜ ᱠᱚᱵᱚᱱ ᱥᱟᱯᱷᱟᱭᱟ᱾ ᱡᱚᱛᱚ ᱠᱷᱚᱡ ᱞᱟᱦᱟᱨᱮ ᱵᱟᱡᱟᱨ ᱠᱷᱚᱡ ᱦᱮᱡ ᱠᱟᱛᱮ ᱟᱵᱚ ᱫᱚ ᱟᱵᱚᱣᱟᱜ ᱛᱤ ᱢᱚᱡᱽ ᱛᱮ ᱠᱟᱛᱮ 20 ᱥᱮᱠᱮᱱᱰ ᱤᱭᱟᱹ ᱥᱚᱢᱚᱭ ᱛᱮ ᱟᱵᱚ ᱵᱚᱱ ᱥᱟᱯᱷᱟᱭᱟ᱾ ᱟᱨ ᱤᱱᱟᱹ ᱯᱚᱨ ᱩᱛᱩ ᱛᱮᱭᱟᱜ ᱠᱚᱞ ᱫᱟᱜ ᱛᱮ ᱮᱠᱫᱚᱢ ᱜᱷᱟᱥᱟᱣ ᱜᱷᱟᱥᱟᱣ ᱥᱮ ᱥᱟᱯᱷᱟᱭ ᱦᱩᱭᱩᱜᱼᱟ᱾ ᱟᱨ ᱤᱱᱟᱹ ᱥᱟᱯᱷᱟ ᱠᱟᱛᱮ ᱟᱵᱚ ᱫᱚ ᱤᱭᱟᱹ ᱠᱟᱛᱮ ᱵᱚᱱ ᱤᱭᱟᱹᱭᱟ᱾ ᱟᱨ ᱡᱩᱫᱤ ᱡᱤᱞ ᱦᱟᱹᱠᱩ ᱚᱱᱟ ᱠᱚᱵᱚ ᱟᱵᱚ ᱵᱚᱱ ᱦᱟᱛᱟᱣ ᱠᱷᱟᱡ, ᱚᱱᱟ ᱫᱚ ᱪᱮᱫ ᱟᱞᱟᱫᱟ ᱟᱞᱟᱫᱟ ᱡᱟᱭᱜᱟ ᱨᱮ ᱜᱮᱫ ᱦᱩᱭᱩᱜᱼᱟ ᱟᱨ ᱟᱞᱟᱫᱟ ᱟᱞᱟᱫᱟ ᱪᱟᱹᱠᱩ ᱥᱮ ᱦᱟᱥᱞᱟ ᱛᱮ ᱜᱮᱫ ᱦᱩᱭᱩᱜᱼᱟ᱾ ᱟᱨ ᱱᱤᱛᱚᱜ ᱦᱚᱸ ᱡᱮ ᱵᱟᱝ ᱟᱸᱡᱚᱢ ᱠᱟᱱᱟ ᱡᱮ ᱟᱵᱚ ᱩᱛᱩ ᱛᱮᱭᱟᱜ ᱠᱷᱚᱡ ᱵᱚᱞᱮ ᱠᱳᱨᱳᱱᱟ ᱵᱷᱟᱭᱨᱟᱥ ᱦᱩᱭᱩᱜ ᱠᱟᱱᱟ᱾ ᱪᱮᱫᱟᱜ ᱵᱟᱝ? ᱱᱚᱣᱟ ᱫᱚ ᱥᱟᱵᱫᱷᱟᱱ ᱨᱮᱭᱟᱜ ᱠᱟᱱᱟ᱾ ᱪᱮᱫᱟᱜ ᱡᱮ ᱚᱱᱠᱟ ᱟᱵᱚ ᱵᱚᱱ ᱤᱭᱟᱹ ᱢᱟ᱾ ᱟᱨ ᱡᱮᱢᱚᱱ ᱟᱵᱚ ᱯᱷᱚᱞ ᱠᱚᱵᱚᱱ ᱡᱚᱢᱟ, ᱚᱱᱟ ᱯᱷᱚᱞ ᱫᱚ ᱪᱮᱫ, ᱚᱠᱟ ᱠᱚ ᱯᱷᱚᱞ ᱟᱵᱚ ᱩᱨ ᱠᱟᱛᱮᱫ ᱡᱚᱢ ᱦᱩᱭᱩᱜ, ᱚᱱᱟ ᱫᱚ ᱩᱨ ᱠᱟᱛᱮᱫ ᱜᱮᱵᱚᱱ ᱡᱚᱢᱟ᱾ ᱟᱨ ᱡᱩᱫᱤ ᱚᱱᱟ ᱠᱷᱚᱡ ᱡᱟᱹᱥᱛᱤ ᱥᱟᱵᱫᱷᱟᱱᱚᱜ ᱨᱮᱭᱟᱜ ᱫᱚᱨᱠᱟᱨ ᱢᱮᱱᱟᱜ ᱠᱷᱟᱡ ᱫᱚ ᱪᱮᱫ ᱵᱚᱱ ᱪᱤᱠᱟᱹᱭᱟ? ᱢᱤᱫᱴᱮᱡ ᱵᱟᱹᱞᱴᱤ ᱨᱮ ᱫᱟᱜ ᱵᱷᱚᱨᱟᱣ ᱠᱟᱛᱮᱫ, ᱥᱟᱯᱷᱟ ᱫᱟᱜ ᱵᱷᱚᱨᱟᱣ ᱠᱟᱛᱮᱫ ᱚᱱᱟᱨᱮ ᱵᱮᱠᱤᱝ ᱥᱳᱰᱟ 1 ᱪᱟᱢᱚᱪ ᱵᱚᱱ ᱞᱟᱜᱟᱣᱟ᱾ ᱟᱨ ᱚᱱᱟ ᱤᱭᱟᱹ ᱠᱟᱛᱮᱫ 15 ᱢᱤᱱᱤᱴ ᱚᱱᱟ ᱫᱚ ᱫᱟᱜ ᱨᱮᱜᱮ ᱛᱟᱦᱮᱱᱟ᱾ ᱚᱱᱟ 15 ᱢᱤᱱᱤᱴ ᱨᱮᱜᱮ ᱚᱱᱟ ᱠᱷᱚᱡ ᱚᱱᱟ ᱡᱤᱵᱟᱱᱩ ᱠᱚᱫᱚ ᱡᱚᱛᱚ ᱠᱚ ᱜᱚᱡ ᱪᱟᱵᱟᱜᱼᱟ᱾ ᱟᱨ ᱧᱮᱞ ᱯᱮ, ᱵᱟᱡᱟᱨ ᱨᱮ ᱟᱵᱚ ᱡᱚᱠᱷᱚᱱ ᱵᱚᱱ ᱪᱟᱞᱟᱜᱼᱟ, ᱚᱸᱰᱮ ᱟᱵᱚ ᱟᱲᱮ ᱨᱮ ᱟᱭᱢᱟ ᱦᱚᱲ ᱠᱚ ᱛᱟᱦᱮᱱᱟ᱾ ᱩᱱᱠᱩ ᱠᱤ ᱡᱚᱛᱚ ᱦᱚᱲ ᱡᱮ ᱢᱚᱡᱽ ᱢᱮᱱᱟᱜ ᱠᱚᱣᱟ? ᱩᱱᱠᱩ ᱢᱚᱫᱽᱫᱷᱮ ᱨᱮᱦᱚᱸ ᱠᱳᱨᱳᱱᱟ ᱵᱷᱟᱭᱨᱟᱥ ᱦᱩᱭ ᱫᱟᱲᱮᱭᱟᱜᱼᱟ᱾ ᱚᱱᱟ ᱤᱭᱟᱹᱛᱮ ᱠᱚᱢ ᱥᱮ ᱠᱚᱢ 2 ᱢᱤᱴᱟᱨ ᱡᱷᱟᱹᱞ ᱨᱮ ᱛᱟᱦᱮᱱ ᱡᱟᱹᱨᱩᱲᱟ᱾ ᱟᱨ ᱱᱤᱛᱚᱜ ᱦᱚᱸ ᱟᱭᱢᱟ ᱦᱚᱲ ᱠᱚ ᱢᱮᱱᱟ, "ᱤᱧ ᱫᱚ ᱠᱳᱨᱳᱱᱟ ᱵᱷᱟᱭᱨᱟᱥ ᱵᱟᱝ ᱧᱟᱢᱤᱧᱟ᱾" ᱪᱤᱠᱟᱹᱛᱮᱢ ᱵᱟᱲᱟᱭᱟ ᱡᱮ ᱟᱢ ᱠᱳᱨᱳᱱᱟ ᱵᱷᱟᱭᱨᱟᱥ ᱛᱮ ᱵᱟᱝ ᱧᱟᱢ ᱢᱮᱭᱟ? ᱛᱤᱱᱟᱹᱜ ᱦᱚᱲ ᱱᱚᱝᱠᱟ ᱠᱚ ᱜᱩᱡᱩᱜ ᱠᱟᱱᱟ ᱠᱳᱨᱳᱱᱟ ᱵᱷᱟᱭᱨᱟᱥ ᱛᱮ᱾ ᱟᱵᱚ ᱫᱚ ᱚᱱᱟ ᱤᱭᱟᱹᱛᱮ ᱥᱟᱵᱫᱷᱟᱱ ᱛᱟᱦᱮᱱ ᱡᱟᱹᱨᱩᱲ ᱠᱟᱱᱟ᱾ ᱟᱵᱚ ᱫᱚ ᱥᱟᱵᱫᱷᱟᱱ ᱵᱟᱵᱚᱱ ᱛᱟᱦᱮᱱ ᱠᱟᱱᱛᱮ ᱱᱤᱭᱟᱹ ᱫᱚ ᱱᱚᱝᱠᱟ ᱡᱟᱹᱥᱛᱤ ᱪᱟᱞᱟᱜ ᱠᱟᱱᱟ᱾ ᱢᱟ ᱛᱟᱦᱚᱞᱮ ᱟᱨ ᱱᱤᱭᱟᱹ ᱠᱷᱚᱡ ᱫᱚ ᱟᱨ ᱤᱭᱟᱹ ᱫᱚ ᱵᱟᱹᱱᱩᱜᱼᱟ᱾ ᱟᱵᱚ ᱫᱚ ᱠᱷᱟᱹᱞᱤ ᱥᱟᱵᱫᱷᱟᱱ ᱨᱮᱭᱟᱜ ᱡᱟᱹᱨᱩᱲ ᱠᱟᱱ ᱛᱟᱵᱚᱱᱟ᱾ ᱥᱟᱵᱫᱷᱟᱱ ᱡᱮᱢᱚᱱ ᱢᱚᱡᱽ ᱛᱮᱵᱚᱱ ᱛᱟᱦᱮᱱᱟ᱾ ᱱᱤᱭᱟᱹ ᱤᱧᱟᱹᱜ ᱵᱷᱤᱰᱤᱭᱳ ᱫᱚ ᱡᱩᱫᱤ ᱟᱯᱮ ᱩᱯᱚᱠᱟᱨ ᱯᱮ ᱵᱩᱡᱷᱟᱹᱣᱮᱫ ᱠᱟᱱ ᱠᱷᱟᱡ, ᱛᱟᱦᱚᱞᱮ ᱟᱰᱮ ᱯᱟᱥᱮ ᱨᱮᱱ ᱦᱚᱲ ᱠᱚ ᱥᱮᱭᱟᱨ ᱟᱠᱚ ᱯᱮ ᱟᱨ ᱡᱚᱛᱚ ᱦᱚᱲ ᱚᱱᱠᱟ ᱞᱟᱹᱭ ᱟᱠᱚ ᱯᱮ ᱡᱮ ᱱᱚᱝᱠᱟ ᱱᱚᱝᱠᱟ ᱥᱟᱵᱫᱷᱟᱱ ᱛᱟᱦᱮᱱ ᱡᱟᱹᱨᱩᱲᱟ᱾ ᱟᱨ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱵᱮᱞ ᱵᱟᱴᱚᱱ ᱫᱟᱵᱟᱣ ᱯᱮ᱾ ᱟᱨ ᱛᱮᱦᱮᱧ ᱫᱚ ᱤᱱᱠᱟᱹ ᱜᱮ, ᱟᱭᱢᱟ ᱟᱭᱢᱟ ᱥᱟᱨᱦᱟᱣ᱾